ᱱᱚᱜᱼᱚᱭ ᱟᱢᱵᱟᱲᱤ ᱞᱚᱫᱟᱵᱟᱲᱤ ᱨᱮ ᱡᱟᱦᱟᱸ ᱵᱟᱱᱫᱩᱠ ᱠᱚ ᱪᱟᱞᱟᱣ ᱠᱚᱜᱼᱟ ᱛᱤᱦᱤᱧ, ᱚᱱᱟ ᱨᱮ ᱢᱤᱫ ᱦᱚᱲ ᱡᱚᱥ ᱠᱟᱱ ᱛᱟᱞᱮᱭᱟ, ᱡᱟᱦᱟᱸ ᱩᱱᱤ ᱱᱚᱜᱼᱚᱭ ᱟᱹᱰᱤ ᱜᱷᱟᱭᱮᱞ ᱨᱮ ᱢᱮᱱᱟᱭᱟ᱾ ᱟᱨ ᱱᱚᱣᱟ ᱜᱷᱟᱭᱮᱞ ᱨᱮ ᱱᱚᱣᱟ ᱡᱟᱦᱟᱸ ᱢᱳᱦᱚᱱ ᱦᱟᱸᱥᱫᱟ ᱠᱩᱞ ᱠᱟᱜ ᱠᱚᱣᱟ, ᱱᱩᱠᱩ ᱦᱚᱲ ᱟᱞᱮ ᱟᱢᱵᱟᱲᱤ ᱨᱮᱱ ᱦᱚᱲ ᱜᱚᱜᱚᱡ ᱦᱚᱪᱚ ᱞᱟᱹᱜᱤᱫ᱾ ᱟᱨ ᱱᱚᱜᱼᱚᱭ ᱱᱩᱭ ᱡᱚᱥ ᱟᱠᱟᱱ ᱛᱟᱞᱮᱭᱟ, ᱱᱚᱣᱟ ᱵᱟᱱᱫᱩᱠ ᱠᱚ ᱪᱟᱞᱟᱣ ᱠᱟᱜᱼᱟ, ᱜᱩᱞᱤ ᱛᱮᱭ ᱡᱚᱥ ᱟᱠᱟᱱᱟ ᱱᱩᱭ ᱦᱚᱲ᱾ ᱢᱟ ᱟᱯᱮ ᱱᱚᱣᱟ ᱪᱮᱫ ᱯᱮ ᱪᱮᱠᱟᱭᱮᱫᱟ? ᱫᱤᱥᱚᱢ ᱨᱮᱱ ᱦᱚᱲ ᱢᱟ ᱱᱩᱠᱩ ᱦᱚᱲ ᱟᱵᱚ ᱟᱢᱵᱟᱲᱤ ᱟᱹᱫᱤᱵᱟᱹᱥᱤ ᱯᱟᱲᱟ ᱨᱮᱱ ᱦᱚᱲ ᱡᱮᱢᱚᱱ ᱠᱚ ᱵᱟᱧᱪᱟᱜ ᱢᱟ, ᱱᱚᱣᱟ ᱞᱟᱹᱜᱤᱫ ᱛᱮ ᱟᱯᱮ ᱡᱟᱦᱟᱸᱭ ᱵᱟᱧᱪᱟᱣ ᱞᱮᱠᱟᱱ ᱦᱚᱲ ᱢᱮᱱᱟᱜ ᱯᱮᱭᱟ, ᱢᱟ ᱥᱮᱴᱮᱨᱚᱜ ᱯᱮ᱾ ᱟᱨ ᱟᱯᱮ ᱴᱷᱮᱱ ᱞᱮ ᱟᱨᱫᱟᱥᱚᱜ ᱠᱟᱱᱟ, ᱡᱚᱛᱚ ᱱᱚᱣᱟ ᱞᱟᱹᱲᱦᱟᱹᱭ ᱨᱮ ᱡᱮᱢᱚᱱ ᱡᱚᱛᱚ ᱦᱚᱲ ᱯᱮ ᱜᱚᱲᱚᱜ ᱢᱟ᱾ ᱠᱟᱹᱴᱤᱡ ᱠᱟᱹᱴᱤᱡ ᱫᱚ ᱪᱮᱫᱟᱜ ᱮᱢ ᱤᱭᱟᱹᱭᱮᱫᱟ? ᱟᱨᱮ ᱵᱟᱝ ᱞᱟᱹᱴᱩᱜ ᱠᱟᱱᱟ, ᱪᱟᱵᱟᱭᱮᱱᱟ᱾ ᱱᱚᱝᱠᱟ ᱪᱟᱹᱞᱩ ᱜᱮ ᱫᱚᱦᱚ ᱠᱟᱜ ᱢᱮᱥᱮ, ᱟᱹᱰᱤ ᱜᱷᱟᱹᱲᱤᱡ ᱤᱭᱟᱹ ᱠᱟᱜ ᱢᱮ᱾ ᱦᱚᱲ ᱠᱚ ᱡᱚᱥ ᱠᱟᱱᱟ, ᱜᱩᱞᱤ ᱟᱠᱟᱫ ᱠᱚ, ᱯᱮ ᱦᱚᱲ ᱠᱚ ᱡᱚᱥ ᱠᱟᱱᱟ ᱱᱚᱣᱟ ᱜᱩᱞᱤ ᱨᱮ᱾ ᱢᱩᱥᱞᱟᱹ ᱡᱟᱦᱟᱸ ᱠᱚ ᱞᱟᱹᱲᱦᱟᱹᱭᱚᱜ ᱠᱟᱱᱟ, ᱚᱱᱟ ᱢᱩᱥᱞᱟᱹ ᱨᱮ ᱟᱭᱢᱟ ᱦᱚᱲ ᱠᱚ ᱜᱩᱞᱤ ᱟᱠᱟᱫ ᱠᱚ ᱛᱟᱞᱮᱭᱟ᱾ ᱩᱱᱤ ᱛᱟᱭᱱᱚᱢ ᱨᱮ᱾ ᱩᱱᱤ ᱰᱨᱟᱭᱵᱷᱟᱨ, ᱩᱱᱤ, ᱩᱱᱤ, ᱩᱱᱤ᱾ ᱰᱨᱟᱭᱵᱷᱟᱨ ᱫᱚ ᱚᱠᱟᱭᱮᱱᱟ? স্যার, আপনি নিয়ে যান, দাদা, নিয়ে যান, নিয়ে যান, হয়ে গেছে। চোপড়া হসপিটালে নিয়ে যাবেন। হ্যাঁ, হ্যাঁ। হ্যাঁ, হ্যাঁ। হ্যাঁ, সরে গেছে, সরে গেছে।